ᱡᱚᱦᱟᱨ ᱜᱮ ᱥᱟᱱᱟᱢ ᱠᱚ, ᱱᱤᱭᱟᱹ ANH news Bihar ᱛᱟᱞᱟᱨᱮ ᱥᱟᱱᱟᱢ ᱠᱚ ᱥᱟᱹᱜᱩᱱ ᱫᱟᱨᱟᱢ᱾ ᱞᱟᱦᱟᱛᱮ ᱞᱮᱠᱟ ᱛᱮᱜᱮ ᱟᱨᱦᱚᱸ ᱠᱷᱚᱵᱚᱨ ᱧᱟᱢ ᱟᱠᱟᱱᱟ ᱥᱮ ᱦᱮᱡ ᱟᱠᱟᱱᱟ, ᱢᱤᱫᱴᱮᱱ ᱵᱚᱭᱦᱟ ᱡᱚ ᱵᱟᱝᱜᱟᱞ ᱯᱚᱱᱚᱛ ᱠᱷᱚᱡ ᱠᱟᱱᱟᱭ, ᱡᱚ ᱵᱚᱞᱮ ᱯᱩᱨᱟᱹ ᱵᱷᱟᱨᱚᱛ ᱫᱤᱥᱚᱢᱮ ᱫᱟᱬᱟᱭᱮᱫᱟ, ᱚᱱᱟ ᱦᱚᱸ ᱯᱟᱭᱫᱟᱞ᱾ ᱟᱹᱰᱤ ᱦᱟᱦᱟᱲᱟ ᱠᱟᱛᱷᱟ ᱠᱟᱱᱟ᱾ ᱱᱤᱛᱚᱜ ᱴᱟᱺᱰᱤ ᱛᱮᱦᱚᱸ ᱭᱟ ᱵᱟᱲᱜᱮ ᱥᱮ ᱭᱟ ᱵᱟᱹᱭᱦᱟᱹᱲ ᱛᱮ ᱛᱟᱲᱟᱢ ᱛᱮ ᱵᱟᱭ ᱪᱟᱞᱟᱜᱼᱟ, ᱥᱟᱭᱠᱮᱞ ᱭᱟ ᱢᱚᱴᱚᱨ ᱥᱟᱭᱠᱮᱞ ᱮ ᱥᱟᱵᱟ᱾ ᱞᱮᱠᱤᱱ ᱱᱩᱭ ᱵᱚᱭᱦᱟ ᱢᱟ ᱯᱩᱨᱟᱹ ᱵᱷᱟᱨᱚᱛ ᱮ ᱫᱟᱬᱟᱭᱮᱫᱟ, ᱚᱱᱟ ᱯᱟᱭᱫᱟᱞ᱾ ᱪᱮᱫ ᱠᱚ ᱠᱚᱥᱴᱚᱜ ᱠᱟᱱᱟᱭ, ᱪᱮᱫ ᱠᱚᱭ ᱫᱤᱠᱠᱚᱛᱚᱜ ᱠᱟᱱᱟ, ᱪᱮᱫ ᱞᱮᱠᱟᱱᱟᱜ ᱥᱛᱷᱤᱛᱤ ᱨᱮᱭ ᱯᱟᱲᱟᱜ ᱠᱟᱱᱟ, ᱯᱩᱨᱟᱹ ᱡᱟᱱᱠᱟᱨᱤ ᱵᱚᱱ ᱦᱟᱛᱟᱣᱟ ᱦᱟᱸᱜ ᱱᱩᱭᱟᱜ ᱛᱮᱦᱮᱧ᱾ ᱟᱨ ᱨᱤᱡᱚᱱ ᱪᱮᱫ ᱠᱟᱱ ᱛᱟᱭᱟ ᱱᱤᱭᱟᱹ ᱫᱟᱬᱟ ᱨᱮᱱᱟᱜ? ᱟᱭᱢᱟ ᱞᱮᱠᱟᱱ ᱛᱮ ᱥᱟᱣᱟᱞ ᱠᱩᱞᱤ ᱠᱩᱠᱞᱤ ᱛᱟᱦᱮᱱᱟ ᱦᱟᱸᱜ ᱱᱩᱭ ᱵᱤᱥᱟᱞ ᱢᱩᱨᱢᱩ ᱥᱚᱸᱜᱮ ᱛᱮ᱾ ᱢᱟᱲᱟᱝ ᱨᱮ ᱵᱤᱥᱟᱞ ᱢᱩᱨᱢᱩ ᱜᱚᱢᱠᱮ, ᱢᱟᱲᱟᱝ ᱨᱮ ᱤᱧ ᱛᱚᱨᱚᱯ ᱠᱷᱚᱱ ᱱᱤᱭᱟᱹ ANH news ᱯᱟᱦᱴᱟ ᱥᱮᱫ ᱠᱷᱚᱱ ᱟᱢᱮ ᱥᱟᱹᱜᱩᱱ ᱢᱟᱱᱚᱛ ᱠᱟᱛᱮ ᱡᱚᱦᱟᱨᱮ ᱪᱟᱞᱟᱢ ᱠᱟᱱᱟ᱾ ᱟᱹᱰᱤ ᱟᱹᱰᱤ ᱡᱚᱦᱟᱨ ᱥᱟᱱᱟᱢ ᱠᱚᱜᱮ᱾ ᱟᱪᱪᱷᱟ, ᱡᱮ ᱱᱤᱭᱟᱹ ᱵᱷᱟᱨᱚᱛ ᱫᱤᱥᱚᱢ ᱫᱟᱬᱟᱭ ᱠᱮᱫᱟ, ᱫᱟᱬᱟᱭᱮᱫ ᱠᱟᱱᱟ ᱱᱤᱛ ᱦᱚᱸ, ᱱᱤᱛᱚᱜ ᱟᱢ ᱠᱮᱨᱟᱞᱟ ᱥᱴᱮᱴ ᱨᱮ ᱢᱮᱱᱟᱢᱟ, ᱟᱢ ᱪᱮᱫ ᱮᱢ ᱦᱩᱫᱤᱥ ᱠᱮᱫ ᱛᱮ ᱵᱚᱞᱮ ᱱᱤᱭᱟᱹ ᱯᱩᱨᱟᱹ ᱵᱷᱟᱨᱚᱛ ᱮᱢ ᱫᱟᱬᱟᱢ ᱠᱩᱨᱩᱢᱩᱴᱩ ᱠᱟᱫᱟ ᱟᱨ ᱱᱤᱛᱚᱜ ᱫᱟᱬᱟ ᱨᱮᱜᱮ ᱢᱮᱱᱟᱢ? ᱱᱚᱣᱟ ᱡᱟᱨᱱᱤ ᱯᱤᱪᱷᱚᱱ ᱨᱮ ᱢᱤᱫᱴᱟᱝ ᱪᱷᱳᱴᱳ ᱨᱮ ᱢᱤᱫᱴᱟᱝ ᱤᱭᱟᱹ ᱠᱟᱹᱦᱱᱤ ᱞᱮᱠᱟᱜᱮ, ᱢᱟᱱᱮ ᱠᱟᱹᱴᱤᱡ ᱨᱮ ᱛᱚᱵᱚᱱ ᱯᱟᱲᱦᱟᱣ ᱵᱟᱲᱟ ᱟᱠᱟᱱ ᱜᱮᱭᱟ ᱵᱷᱩᱜᱳᱞ, ᱡᱟᱦᱟᱸ ᱫᱚ ᱡᱤᱭᱳᱜᱨᱟᱯᱷᱤ᱾ ᱛᱚ ᱚᱸᱰᱮ ᱠᱷᱚᱱᱟᱜ ᱜᱮ ᱠᱤᱪᱷᱩᱴᱟ ᱫᱚ, ᱢᱟᱱᱮ ᱥᱴᱩᱰᱮᱱᱴ ᱫᱚ ᱱᱚᱨᱢᱟᱞ ᱥᱴᱩᱰᱮᱱᱴ ᱜᱮ ᱛᱟᱦᱮᱸ ᱠᱟᱱᱟ, ᱛᱚ ᱠᱟᱹᱴᱤᱡ ᱵᱷᱳᱜᱳᱞᱤᱠ ᱵᱮᱯᱟᱨ ᱨᱮᱫᱚ ᱠᱟᱹᱴᱤᱡ ᱢᱮᱯ ᱠᱚᱫᱚ ᱟᱹᱰᱤ ᱵᱮᱥᱤ ᱧᱮᱞ ᱦᱩᱭᱩᱜ ᱜᱮᱭᱟ᱾ ᱛᱚ ᱚᱱᱟ ᱠᱚ ᱤᱫᱤ ᱠᱟᱛᱮ ᱜᱮ ᱢᱤᱫᱴᱟᱝ ᱫᱤᱢᱟᱜᱽ ᱨᱮ ᱦᱮᱡ ᱮᱱᱟ ᱡᱮ ᱟᱵᱚᱣᱟᱜ ᱡᱟᱦᱟᱸ ᱵᱷᱟᱨᱚᱛ ᱨᱮᱱᱟᱜ ᱢᱮᱯ, ᱱᱚᱣᱟ ᱢᱮᱯ ᱟᱲᱮ ᱟᱲᱮ ᱛᱮ ᱛᱟᱲᱟᱢ ᱟᱹᱪᱩᱨ ᱞᱮᱱᱠᱷᱟᱱ ᱚᱠᱟ ᱞᱮᱠᱟ ᱚᱱᱩᱵᱷᱚᱵ ᱧᱟᱢᱚᱜᱼᱟ, ᱚᱱᱟ ᱢᱤᱫᱴᱟᱝ ᱵᱚᱦᱚᱜ ᱨᱮ ᱢᱟᱱᱮ ᱵᱟᱹᱭᱥᱟᱹᱣ ᱮᱱᱟ᱾ ᱛᱚ ᱚᱱᱟ ᱛᱮᱜᱮ ᱱᱚᱣᱟ ᱡᱟᱛᱨᱟ ᱛᱟᱧ ᱟᱨᱟᱢᱵᱷᱚ ᱟᱠᱟᱫᱟ᱾ ᱫᱟᱬᱟ ᱨᱮᱱᱟᱜ ᱪᱮᱫ ᱩᱫᱽᱫᱮᱥ ᱠᱟᱱ ᱛᱟᱢᱟ? ᱫᱟᱬᱟ ᱨᱮᱱᱟᱜ, ᱚᱱᱟ ᱫᱟᱬᱟ ᱛᱮ ᱪᱮᱫ ᱧᱟᱢᱚᱜ ᱠᱟᱱᱟ? ᱫᱟᱬᱟ ᱛᱮᱫᱚ ᱦᱟᱱᱟ, ᱢᱟᱱᱮ ᱟᱵᱚ ᱡᱟᱦᱟᱸ ᱯᱟᱦᱴᱟ ᱨᱮ ᱢᱮᱱᱟᱜ ᱵᱚᱱᱟ, ᱚᱱᱟ ᱯᱟᱦᱴᱟ ᱟᱨ ᱱᱚᱣᱟ ᱯᱟᱦᱴᱟ, ᱢᱟᱱᱮ ᱱᱚᱜᱼᱚᱭ ᱡᱮ ᱦᱟᱱᱟ ᱯᱟᱦᱴᱟ ᱱᱚᱣᱟ ᱯᱟᱦᱴᱟ ᱢᱤᱫᱴᱟᱝ ᱟᱞᱟᱜᱽ ᱟᱞᱟᱜᱽ ᱥᱮ ᱢᱟᱱᱮ ᱵᱟᱝ ᱢᱤᱫ ᱜᱮᱭᱟ, ᱱᱚᱣᱟ ᱠᱚᱜᱮ ᱠᱟᱹᱴᱤᱡ ᱧᱮᱞ, ᱛᱟᱨᱯᱚᱨᱮ ᱦᱩᱭᱱᱟ ᱟᱵᱚᱣᱟᱜ ᱱᱚᱣᱟ ᱵᱷᱟᱨᱚᱛ ᱫᱤᱥᱚᱢ ᱨᱮᱫᱚ ᱟᱞᱟᱜᱽ ᱟᱞᱟᱜᱽ ᱦᱚᱲ ᱠᱚ ᱢᱮᱱᱟᱜ ᱠᱚᱣᱟ, ᱟᱞᱟᱜᱽ ᱟᱞᱟᱜᱽ ᱵᱷᱟᱥᱟ ᱢᱮᱱᱟᱜᱼᱟ, ᱛᱚ ᱟᱞᱟᱜᱽ ᱟᱞᱟᱜᱽ ᱚᱭᱮᱫᱟᱨ ᱠᱚ ᱢᱮᱱᱟᱜᱼᱟ᱾ ᱛᱚ ᱱᱚᱣᱟ ᱠᱚᱜᱮ ᱤᱧ ᱧᱮᱞ ᱯᱟᱨᱥᱚᱱᱟᱞ ᱛᱮ ᱧᱮᱞ ᱵᱩᱡᱷᱟᱹᱣ ᱠᱮᱫᱟ᱾ ᱟᱢᱟᱜ ᱢᱮᱱ ᱦᱤᱥᱟᱹᱵ ᱛᱮ, ᱵᱚᱞᱮ, ᱟᱢᱟᱜ ᱢᱮᱫ ᱛᱮᱧ ᱧᱮᱞᱟ ᱱᱤᱭᱟᱹ ᱵᱷᱟᱨᱚᱛ ᱫᱤᱥᱚᱢ ᱨᱮ ᱡᱚ ᱟᱹᱨᱤᱪᱟᱹᱞᱤ ᱢᱮᱱᱟᱜᱼᱟ, ᱡᱚ ᱟᱭᱢᱟ ᱞᱮᱠᱟᱱ ᱦᱚᱲ ᱢᱮᱱᱟᱜ ᱠᱚᱣᱟ, ᱟᱭᱢᱟ ᱞᱮᱠᱟᱱ ᱡᱟᱹᱛᱤ ᱢᱮᱱᱟᱜ ᱠᱚᱣᱟ, ᱱᱩᱠᱩ ᱠᱚᱣᱟᱜ ᱡᱚ ᱠᱟᱞᱪᱟᱨ ᱠᱟᱱ, ᱱᱩᱠᱩ ᱠᱚᱣᱟᱜ ᱡᱚ ᱵᱷᱮᱥ ᱵᱷᱩᱥᱟ ᱠᱟᱱ, ᱱᱤᱭᱟᱹ ᱟᱢ ᱧᱮᱞ ᱢᱚᱱᱮᱭᱟᱢ ᱠᱟᱱᱟ ᱱᱤᱭᱟᱹ ᱛᱟᱲᱟᱢ ᱟᱛᱮ ᱥᱮ ᱱᱤᱭᱟᱹ ᱯᱩᱨᱟᱹ ᱫᱟᱬᱟ ᱟᱛᱮ, ᱵᱟᱝ? ᱦᱳᱭ᱾ ᱟᱪᱪᱷᱟ, ᱱᱤᱭᱟᱹᱢ ᱫᱟᱬᱟᱭᱮᱫᱟ, ᱟᱢᱟᱜ ᱱᱤᱭᱟᱹ ᱫᱟᱬᱟ ᱛᱮ ᱟᱢᱟᱜ ᱠᱮᱨᱤᱭᱟᱨ ᱵᱟᱝ ᱵᱟᱹᱲᱤᱡᱚᱜ ᱠᱟᱱ ᱛᱟᱢᱟ? ᱦᱤᱡᱩᱜ ᱠᱟᱱ ᱵᱷᱚᱵᱤᱥ ᱵᱟᱝ ᱵᱟᱹᱲᱤᱡᱚᱜ ᱠᱟᱱ ᱛᱟᱢᱟ? ᱫᱮᱠᱷᱚ, ᱠᱮᱨᱤᱭᱟᱨ ᱨᱮᱫᱚ ᱪᱮᱫ ᱢᱮᱱᱟᱜᱼᱟ? ᱠᱟᱹᱢᱤ ᱦᱚᱨᱟ, ᱡᱚᱢ ᱧᱩ, ᱱᱚᱣᱟ ᱜᱮᱛᱚ᱾ ᱛᱚ ᱠᱟᱹᱢᱤ ᱦᱚᱨᱟ, ᱡᱚᱢ ᱧᱩ ᱫᱚ ᱚᱵᱚᱥᱥᱳᱭ ᱚᱱᱟ ᱢᱟ ᱛᱟᱦᱮᱱ ᱜᱮᱭᱟ ᱥᱟᱨᱟ ᱡᱤᱵᱚᱱ᱾ ᱛᱚ ᱤᱧᱟᱹᱜ ᱢᱚᱱᱮ ᱫᱚᱧ ᱞᱟᱹᱭᱟ, ᱠᱮᱨᱤᱭᱟᱨ ᱫᱚ ᱩᱱᱟᱹᱜ ᱫᱚ ᱯᱨᱚᱵᱷᱟᱵᱽ ᱫᱚ ᱵᱟᱭ ᱧᱟᱢᱮᱜᱼᱟ᱾ ᱛᱚ ᱦᱚᱭᱛᱚ ᱱᱤᱭᱟᱹ 4 ᱪᱟᱸᱫᱳ ᱨᱮ ᱦᱚᱭᱛᱚ 10,000 ᱠᱟᱛᱮ ᱡᱩᱫᱤᱧ ᱦᱤᱥᱟᱹᱵᱟ ᱡᱮ 40,000 ᱴᱟᱠᱟ ᱜᱷᱟᱴᱛᱤ ᱠᱟᱱᱟ, ᱛᱚ ᱚᱱᱟ ᱥᱟᱞᱟᱜ ᱫᱚ ᱥᱚᱠ ᱵᱟᱹᱱᱩᱜᱼᱟ, ᱥᱚᱝ ᱵᱟᱹᱱᱩᱜᱼᱟ᱾ ᱪᱮᱫᱟᱜ ᱥᱮ ᱡᱟᱦᱟᱸ ᱢᱟᱭᱤᱱᱰ ᱨᱮ ᱡᱟᱦᱟᱸ ᱠᱟᱹᱢᱤ ᱠᱚᱨᱟᱣ ᱠᱟᱛᱮ ᱟᱢᱟᱜ ᱢᱟᱭᱤᱱᱰ ᱵᱮᱥ ᱮ ᱵᱩᱡᱷᱟᱹᱣᱟ, ᱚᱱᱟ ᱠᱟᱹᱢᱤ ᱦᱚᱨᱟ ᱠᱚᱨᱟᱣ ᱜᱮ ᱟᱹᱰᱤ ᱢᱚᱡᱟ᱾ ᱵᱚᱞᱮ ᱱᱤᱛᱚᱜ ᱟᱢ ᱚᱲᱟᱜ ᱠᱷᱚᱱ ᱛᱩᱫ ᱱᱟ, ᱚᱲᱟᱜ ᱨᱮ ᱜᱚᱜᱚ ᱛᱟᱠᱚ ᱵᱟᱵᱟ ᱛᱟᱠᱚ ᱡᱚᱛᱚ ᱢᱮᱱᱟᱜ ᱠᱚᱜᱮᱭᱟ, ᱱᱩᱠᱩ ᱵᱟᱠᱚ ᱢᱟᱱᱟ ᱞᱮᱫ ᱢᱮᱭᱟ ᱪᱮᱫ ᱮᱢ ᱪᱮᱠᱟᱭᱟ ᱫᱟᱬᱟ ᱠᱟᱛᱮ, ᱪᱮᱫ ᱮᱢ ᱧᱟᱢᱟ? ᱚᱲᱟᱜ ᱫᱩᱣᱟᱹᱨ ᱨᱮᱱᱟᱜ ᱟᱭᱢᱟ ᱞᱮᱠᱟᱱ ᱠᱷᱮᱛ ᱠᱷᱟᱹᱞᱤᱭᱟᱱ ᱢᱮᱱᱟᱜᱼᱟ, ᱥᱮ ᱯᱚᱨᱤᱵᱟᱨ ᱨᱮᱱᱟᱜ ᱠᱚ, ᱱᱩᱠᱩ ᱧᱮᱞ ᱠᱚ, ᱱᱤᱭᱟᱹ ᱵᱟᱠᱚ ᱢᱟᱱᱟ ᱞᱮᱫ ᱢᱮᱭᱟ? ᱥᱮ ᱟᱢ ᱦᱚᱸ ᱵᱟᱢ ᱦᱩᱫᱤᱥ ᱞᱮᱫᱟ? ᱚᱱᱟ ᱫᱚᱠᱚ ᱢᱟᱱᱟ ᱞᱤᱫᱤᱧ ᱛᱟᱦᱮᱸᱫ 6 ᱥᱮᱨᱢᱟ ᱢᱟᱲᱟᱝ ᱨᱮ᱾ ᱱᱚᱣᱟ ᱡᱟᱦᱟᱸ ᱯᱞᱮᱱᱤᱝ ᱠᱟᱱᱟ, ᱱᱚᱣᱟ ᱫᱚ 6 ᱥᱮᱨᱢᱟ ᱢᱟᱲᱟᱝ ᱠᱷᱚᱱᱟᱜ ᱜᱮ ᱤᱧ ᱚᱲᱟᱜ ᱨᱤᱧ ᱥᱚᱫᱚᱨ ᱟᱠᱟᱫ ᱛᱟᱦᱮᱸᱫ᱾ ᱩᱱ ᱥᱚᱢᱚᱭ ᱠᱚ ᱢᱟᱱᱟ ᱞᱤᱫᱤᱧᱟ᱾ ᱛᱚ ᱱᱤᱛᱚᱜ ᱱᱚᱣᱟ 6 ᱥᱮᱨᱢᱟ ᱛᱟᱭᱚᱢ ᱫᱚ ᱟᱫᱚ ᱵᱟᱠᱚ ᱢᱟᱱᱟ ᱞᱤᱫᱤᱧᱟ, ᱪᱮᱫᱟᱜ ᱥᱮ 6 ᱥᱮᱨᱢᱟ ᱠᱷᱚᱱᱟᱜ ᱜᱮ ᱞᱟᱜᱟᱛᱟᱨ ᱱᱚᱣᱟ ᱡᱟᱦᱟᱸ ᱵᱷᱟᱨᱚᱛ ᱫᱤᱥᱚᱢ ᱨᱮᱱᱟᱜ ᱡᱟᱦᱟᱸ ᱡᱟᱨᱱᱤ ᱨᱮᱱᱟᱜ ᱠᱟᱛᱷᱟ ᱚᱲᱟᱜ ᱨᱮ ᱚᱱᱟ ᱠᱟᱞᱯᱚᱱᱤᱠ ᱵᱷᱟᱵᱽ ᱛᱤᱧ ᱞᱟᱹᱭ ᱟᱠᱚ ᱛᱟᱦᱮᱸᱫ᱾ ᱛᱚ ᱯᱷᱟᱭᱱᱟᱞᱤ ᱚᱱᱟ ᱡᱤᱱᱤᱥᱴᱟᱜ ᱜᱮ ᱱᱤᱛᱚᱜ ᱤᱧ ᱞᱟᱹᱭ ᱥᱚᱫᱚᱨ ᱟᱠᱚ ᱠᱟᱱᱟ ᱟᱨ ᱚᱱᱟ᱾ ᱟᱪᱪᱷᱟ, ᱚᱲᱟᱜ ᱨᱮᱱ ᱚᱠᱚᱭ ᱠᱚ, ᱛᱤᱱᱟᱹᱜ ᱯᱚᱨᱤᱵᱟᱨ ᱢᱮᱱᱟᱜ ᱯᱮᱭᱟ? ᱟᱞᱮ ᱢᱮᱱᱟᱜ ᱞᱮᱭᱟ ᱜᱚ, ᱵᱟᱵᱟ ᱟᱨ ᱢᱤᱥᱨᱟᱧ ᱢᱮᱱᱟᱭᱟ, ᱥᱤᱥᱴᱟᱨ᱾ ᱥᱤᱥᱴᱟᱨ ᱢᱮᱱᱟᱜ ᱟᱠᱟᱫᱮᱭᱟ᱾ ᱦᱳᱭ, ᱴᱷᱤᱠ, ᱴᱷᱤᱠ, ᱴᱷᱤᱠ᱾ ᱦᱳᱭ᱾ ᱥᱤᱥᱴᱟᱨ ᱢᱮᱱᱟᱭᱟ, ᱟᱫᱚ ᱩᱱᱤ ᱞᱟᱹᱜᱤᱫ ᱵᱷᱚᱵᱤᱥ ᱵᱟᱢ ᱜᱩᱱᱟᱹᱱ ᱠᱟᱫᱟ, ᱟᱢ ᱢᱟᱢ ᱫᱟᱬᱟᱭ ᱠᱟᱱ, ᱢᱤᱫᱴᱮᱱ ᱥᱟᱣᱟᱞ, ᱩᱱᱤ ᱞᱟᱹᱜᱤᱫ ᱵᱷᱚᱵᱤᱥ ᱵᱟᱢ ᱜᱩᱱᱟᱹᱱ, ᱵᱮᱱᱟᱣᱟ, ᱦᱤᱡᱩᱜ ᱠᱟᱱ ᱵᱷᱚᱵᱤᱥ? ᱵᱷᱚᱵᱤᱥᱥᱚᱛ ᱫᱚ ᱵᱟᱝ, ᱩᱱᱤ ᱦᱚᱸ ᱠᱩᱨᱩᱢᱩᱴᱩ ᱨᱮᱜᱮ ᱢᱮᱱᱟᱜ ᱟᱠᱟᱫᱮᱭᱟ᱾ ᱩᱱᱤ ᱦᱚᱸ ᱟᱭᱟᱜ ᱠᱮᱨᱤᱭᱟᱨ ᱟᱡᱛᱮ ᱵᱮᱱᱟᱣ ᱨᱮᱱᱟᱜ ᱟᱹᱰᱤ ᱢᱟᱨᱟᱝ ᱠᱩᱨᱩᱢᱩᱴᱩ ᱨᱮ ᱢᱮᱱᱟᱜ ᱟᱠᱟᱫᱮᱭᱟ᱾ ᱛᱚ ᱟᱫᱚ ᱱᱚᱰᱮ ᱫᱚ ᱥᱩᱫᱷᱩ ᱡᱟᱥᱴ ᱜᱚᱲᱚ ᱥᱚᱯᱚᱦᱚᱫ ᱜᱮ ᱢᱮᱱᱟᱜᱼᱟ᱾ ᱴᱷᱤᱠ ᱜᱮᱭᱟ᱾ ᱛᱚ ᱱᱤᱛᱚᱜ ᱟᱢᱮᱢ ᱫᱟᱬᱟ, ᱚᱱᱛᱮ ᱫᱟᱬᱟᱱ ᱛᱩᱫ ᱱᱟ, ᱫᱟᱬᱟ ᱛᱩᱫ ᱡᱚᱠᱷᱮᱡ ᱟᱢ ᱛᱤᱱᱟᱹᱜ ᱯᱚᱭᱥᱟᱢ ᱥᱟᱵ ᱞᱮᱫ ᱛᱮ ᱥᱚᱸᱜᱮ ᱛᱮ? ᱤᱧ ᱥᱟᱵ ᱞᱮᱫ ᱛᱟᱦᱮᱸᱫ ᱤᱧ, ᱤᱧᱟᱹᱜ ᱮᱠᱟᱣᱩᱱᱴ ᱨᱮ ᱛᱟᱦᱮᱸ ᱠᱟᱱᱟ 1000 ᱴᱟᱠᱟ ᱟᱨ ᱤᱧᱟᱹᱜ ᱯᱚᱠᱮᱴ ᱨᱮ ᱛᱟᱦᱮᱸ ᱠᱟᱱᱟ ᱚᱱᱠᱟ 300-400 ᱴᱟᱠᱟ ᱜᱟᱱ ᱛᱟᱦᱮᱸ ᱠᱟᱱᱟ ᱠᱷᱩᱪᱨᱟᱹ᱾ ᱛᱚᱵᱮ ᱱᱤᱛᱚᱜ ᱰᱟᱦᱟᱨ ᱠᱚᱨᱮ ᱮᱢ ᱫᱟᱬᱟᱭᱮᱫᱟ, ᱛᱚ ᱡᱚᱢ ᱫᱚ ᱚᱠᱟ ᱠᱷᱚᱱ ᱡᱚᱢ ᱮᱫᱟ? ᱡᱚᱢ ᱫᱚ ᱫᱟᱜ ᱠᱚᱨᱮᱱᱟᱜ ᱥᱩᱵᱤᱫᱷᱟᱧ ᱧᱟᱢ ᱞᱮᱠᱷᱟᱱ ᱱᱤᱡᱮ ᱛᱮᱜᱮᱧ ᱤᱥᱤᱱ ᱜᱮᱭᱟ᱾ ᱟᱨ ᱡᱚᱛᱚ ᱡᱟᱭᱜᱟ ᱫᱚ ᱫᱟᱜ ᱠᱚᱨᱮᱱᱟᱜ ᱥᱩᱵᱤᱫᱷᱟ ᱵᱟᱝ ᱧᱟᱢᱚᱜ ᱜᱮᱭᱟ, ᱛᱚ ᱚᱱᱟᱛᱮ ᱠᱤᱪᱷᱩ ᱡᱟᱭᱜᱟ ᱫᱚ ᱠᱤᱨᱤᱧ ᱠᱟᱛᱮᱫ ᱦᱚᱸ ᱡᱚᱢ ᱵᱟᱲᱟ ᱦᱩᱭᱩᱜ ᱠᱟᱱᱟ᱾ ᱱᱚᱝᱠᱟ ᱠᱟᱛᱮᱫ ᱜᱮ ᱪᱟᱞᱟᱜ ᱠᱟᱱᱟ ᱡᱚᱢ ᱧᱩ ᱫᱚ᱾ ᱠᱤᱨᱤᱧ ᱠᱟᱛᱮ ᱡᱚᱢ ᱧᱩᱭᱮᱫᱟ, ᱯᱚᱭᱥᱟ ᱚᱠᱟ ᱠᱷᱚᱱ ᱦᱤᱡᱩᱜ ᱠᱟᱱᱟ? ᱞᱟᱦᱟᱛᱮ ᱟᱢ ᱫᱚ 1000 ᱴᱟᱠᱟᱧ ᱥᱟᱵ ᱞᱮᱫᱟ, ᱯᱚᱠᱮᱴ ᱨᱮ 400 ᱜᱟᱱ ᱛᱟᱦᱮᱸ ᱠᱟᱱᱟ, ᱵᱚᱞᱮ ᱩᱱᱟᱹᱜ ᱯᱩᱨᱟᱹ ᱵᱷᱟᱨᱚᱛ ᱫᱟᱬᱟᱱ ᱠᱳᱥᱤᱥ ᱠᱟᱫᱟ, ᱵᱚᱞᱮ ᱡᱚᱢ ᱚᱠᱟ ᱠᱷᱚᱱ ᱧᱟᱢ ᱮᱫᱟ, ᱚᱠᱚᱭ ᱮᱢᱟᱢ ᱠᱟᱱᱟ? ᱱᱤᱭᱟᱹᱧ ᱠᱩᱞᱤ ᱡᱚᱝ ᱠᱟᱱᱟ᱾ ᱱᱚᱣᱟ ᱞᱟᱹᱜᱤᱫ ᱛᱮᱫᱚ, ᱦᱮᱸ, ᱢᱟᱱᱮ ᱡᱚᱢ ᱞᱟᱹᱜᱤᱫ ᱫᱚ ᱚᱵᱚᱥᱥᱳᱭ ᱯᱚᱭᱥᱟ ᱫᱚ ᱞᱟᱜᱟᱜᱼᱟ᱾ ᱛᱚ ᱮᱭ ᱱᱚᱜᱼᱚᱭ ᱡᱮ ᱮᱠᱷᱮᱱ ᱛᱤ ᱛᱤᱧ ᱦᱮᱡ ᱟᱠᱟᱱᱟ, ᱛᱚ ᱱᱚᱜᱼᱚᱭ ᱡᱮ ᱤᱧ ᱰᱟᱦᱟᱨ ᱰᱟᱦᱟᱨ ᱛᱤᱧ ᱛᱟᱲᱟᱢ ᱤᱫᱤᱭᱮᱫᱟ, ᱱᱚᱣᱟ ᱛᱟᱞᱟᱨᱮ ᱱᱚᱜᱼᱚᱭ ᱡᱮ ᱟᱵᱚᱣᱟᱜ ᱫᱤᱥᱚᱢ ᱨᱮᱱᱟᱜ ᱡᱟᱦᱟᱸ ᱪᱤᱨ ᱧᱮᱞᱚᱜ ᱠᱟᱱᱟ ᱥᱮ ᱯᱚᱛᱟᱠᱟ ᱧᱮᱞᱚᱜ ᱠᱟᱱᱟ, ᱱᱚᱣᱟ ᱧᱮᱞᱛᱮ ᱟᱹᱰᱤ ᱜᱟᱱ ᱦᱚᱲ ᱠᱚᱜᱮ ᱠᱚ ᱥᱩᱨ ᱠᱚ ᱦᱤᱡᱩᱜ ᱠᱟᱱᱟ, ᱨᱚᱯᱚᱲ ᱵᱟᱲᱟ ᱦᱩᱭᱩᱜ ᱠᱟᱱᱟ᱾ ᱛᱟᱨᱯᱚᱨᱮ ᱩᱱᱠᱩ ᱤᱧᱟᱹᱜ ᱡᱟᱦᱟᱸ ᱱᱚᱣᱟ ᱤᱧᱟᱹᱜ ᱩᱫᱽᱫᱳᱜᱽ ᱠᱚ ᱧᱮᱞ ᱠᱟᱛᱮᱫ ᱩᱱᱠᱩ ᱟᱹᱰᱤ ᱵᱮᱥ ᱠᱚ ᱵᱩᱡᱷᱟᱹᱣᱟ᱾ ᱛᱚ ᱟᱫᱚ ᱩᱱᱠᱩ ᱜᱮ ᱠᱤᱪᱷᱩ ᱡᱟᱭᱜᱟ ᱫᱚ ᱡᱚᱢ ᱦᱚᱸᱠᱚ ᱡᱚᱢ ᱦᱚᱪᱚᱧ ᱜᱮᱭᱟ ᱟᱨ ᱡᱟᱨᱱᱤ ᱥᱟᱯᱳᱨᱴ ᱞᱮᱠᱟ ᱛᱮᱦᱚᱸ ᱠᱚ ᱜᱚᱲᱚ ᱥᱚᱯᱚᱦᱚᱫ ᱠᱚ ᱮᱢᱟᱹᱧ ᱜᱮᱭᱟ᱾ ᱱᱚᱝᱠᱟ ᱠᱟᱛᱮᱫ ᱜᱮ ᱱᱤᱛᱚᱜ ᱫᱷᱟᱹᱵᱤᱡ ᱱᱚᱜᱼᱚᱭ ᱡᱟᱨᱱᱤ ᱴᱟᱜ ᱪᱟᱞᱟᱣ ᱤᱫᱤᱜ ᱠᱟᱱ ᱜᱮᱭᱟ᱾ ᱱᱚᱝᱠᱟ ᱠᱟᱛᱮᱫ ᱜᱮ ᱫᱤᱥᱚᱢ ᱦᱚᱲᱟᱜ ᱥᱟᱯᱳᱨᱴ ᱛᱮᱜᱮ ᱤᱧ ᱦᱚᱸᱧ ᱢᱟᱲᱟᱝ ᱤᱫᱤᱜ᱾ ᱟᱪᱪᱷᱟ, ᱦᱚᱲᱟᱜ ᱥᱟᱯᱳᱨᱴ ᱛᱮᱜᱮ ᱵᱟᱹᱭ ᱵᱟᱹᱭ ᱛᱮ ᱟᱜᱮᱢ ᱵᱟᱲᱦᱟᱣ ᱪᱟᱞᱟᱜ ᱠᱟᱱᱟ, ᱥᱮ ᱵᱟᱝ? ᱦᱳᱭ᱾ ᱟᱪᱪᱷᱟ, ᱧᱤᱫᱟᱹ ᱛᱟᱦᱮᱱ ᱚᱠᱟ ᱠᱚᱨᱮᱢ ᱛᱟᱦᱮᱱ ᱠᱟᱱᱟ? ᱱᱤᱭᱟᱹ ᱱᱟᱥᱮ ᱵᱟᱝ ᱴᱷᱤᱠᱟᱹᱜ ᱠᱟᱱᱟ᱾ ᱪᱮᱫᱟᱜ ᱪᱚ ᱟᱵᱚ ᱱᱤᱛᱚᱜ ᱡᱟᱦᱟᱸ ᱟᱛᱳ ᱨᱮᱦᱚᱸ ᱩᱥᱟᱹᱨ ᱛᱮ ᱮᱴᱟᱜ ᱟᱛᱳ ᱨᱮ ᱩᱥᱟᱹᱨ ᱛᱮ ᱟᱢᱮ ᱫᱩᱲᱩᱵ ᱨᱮᱱᱟᱜ ᱡᱟᱭᱜᱟ ᱵᱟᱭ ᱮᱢᱟᱢᱟ ᱥᱮ ᱛᱤᱸᱜᱩ ᱨᱮᱱᱟᱜ ᱡᱟᱭᱜᱟ ᱵᱟᱭ ᱮᱢᱟᱢᱟ, ᱟᱢ ᱢᱟ ᱜᱤᱛᱤᱡᱚᱜ ᱠᱟᱱᱟᱢ, ᱚᱠᱟᱨᱮᱢ ᱜᱤᱛᱤᱡᱚᱜ ᱠᱟᱱᱟ ᱱᱤᱭᱟᱹ ᱵᱟᱝ ᱵᱩᱡᱷᱟᱹᱜ ᱠᱟᱱᱟ᱾ ᱟᱨ ᱱᱚᱣᱟ ᱞᱟᱹᱜᱤᱫ ᱛᱮᱫᱚ ᱤᱧ ᱴᱷᱮᱱ ᱢᱮᱱᱟᱜᱼᱟ ᱱᱚᱣᱟ ᱴᱮᱱᱴ, ᱡᱟᱦᱟᱸ ᱫᱚ ᱤᱝᱞᱤᱥ ᱛᱮᱫᱚ ᱴᱮᱱᱴ, ᱟᱵᱚ ᱫᱚ ᱠᱩᱢᱵᱟᱹ ᱚᱲᱟᱜ ᱜᱮ ᱞᱟᱹᱭ ᱜᱟᱱᱚᱜᱼᱟ ᱡᱟᱦᱟᱸ ᱫᱚ᱾ ᱛᱚ ᱱᱚᱣᱟ ᱡᱤᱱᱤᱥᱴᱟᱜ ᱜᱮ ᱤᱧ ᱠᱤᱪᱷᱩ ᱡᱟᱭᱜᱟ ᱫᱚ ᱫᱚᱨᱭᱟ ᱟᱲᱮ ᱨᱮᱦᱚᱸᱧ ᱡᱟᱹᱯᱤᱫ ᱵᱟᱲᱟᱭ ᱜᱮᱭᱟ, ᱱᱚᱣᱟ ᱠᱮᱢᱯᱤᱝ ᱞᱟᱜᱟᱣ ᱠᱟᱛᱮ᱾ ᱟᱨ ᱠᱤᱪᱷᱩ ᱡᱟᱭᱜᱟ ᱫᱚ ᱯᱮᱴᱨᱳᱞ ᱯᱟᱢᱯ ᱤᱧ ᱧᱟᱢ ᱞᱮᱠᱷᱟᱱ ᱯᱮᱴᱨᱳᱞ ᱯᱟᱢᱯ ᱨᱮ, ᱟᱨ ᱡᱚᱛᱚ ᱯᱮᱴᱨᱳᱞ ᱯᱟᱢᱯ ᱨᱮᱫᱚ ᱡᱟᱭᱜᱟ ᱦᱚᱸ ᱵᱟᱠᱚ ᱮᱢᱚᱜ ᱜᱮᱭᱟ᱾ ᱟᱨ ᱠᱤᱪᱷᱩ ᱡᱟᱭᱜᱟ ᱫᱚ ᱢᱚᱱᱫᱤᱨ ᱠᱚᱨᱮ, ᱢᱚᱥᱡᱤᱫ ᱠᱚᱨᱮ, ᱜᱤᱨᱡᱟ ᱠᱚᱨᱮ, ᱚᱱᱟ ᱨᱮᱱᱟᱜ ᱟᱣᱩᱴ ᱥᱟᱭᱤᱰ ᱮᱨᱤᱭᱟ ᱨᱮᱧ ᱜᱤᱛᱤᱡ ᱜᱮᱭᱟ, ᱡᱟᱦᱟᱸ ᱫᱚ ᱥᱩᱫᱷᱩ ᱱᱚᱣᱟ ᱤᱧᱟᱹᱜ ᱡᱟᱦᱟᱸ ᱴᱮᱱᱴ ᱢᱮᱱᱟᱜᱼᱟ, ᱱᱚᱣᱟ ᱞᱟᱜᱟᱣ ᱞᱟᱹᱠᱛᱤ ᱥᱮ᱾ ᱛᱚ ᱱᱚᱝᱠᱟ ᱠᱟᱛᱮᱫ ᱜᱮ ᱜᱤᱛᱤᱡ ᱵᱟᱲᱟ ᱫᱚ ᱦᱩᱭᱩᱜ ᱠᱟᱱᱟ ᱧᱤᱫᱟᱹ ᱵᱮᱲᱟ ᱫᱚ᱾ ᱟᱪᱪᱷᱟ, ᱧᱤᱫᱟᱹ ᱧᱩᱛᱟᱹᱢ ᱜᱤᱛᱤᱡ ᱵᱟᱲᱟᱭ ᱠᱟᱱᱟ, ᱟᱭᱢᱟ ᱞᱮᱠᱟᱱ ᱱᱤᱭᱟᱹ ᱛᱮ ᱧᱩᱛ ᱧᱤᱫᱟᱹ ᱨᱮ ᱠᱚᱢᱲᱚ ᱵᱚᱠᱲᱚ ᱠᱚ ᱛᱟᱦᱮᱱ ᱠᱟᱱᱟ᱾ ᱱᱩᱠᱩ ᱠᱚᱢᱲᱚ ᱠᱚ ᱟᱢ ᱩᱯᱚᱨ ᱨᱮ ᱵᱟᱠᱚ ᱡᱟᱦᱟᱱᱟᱜ ᱠᱚ ᱧᱮᱞ ᱮᱫᱟ ᱥᱮ ᱵᱟᱠᱚ ᱠᱚᱢᱲᱚᱭᱮᱫᱟ? ᱪᱮᱫ ᱞᱮᱠᱟᱢ ᱧᱮᱞ ᱧᱟᱢ ᱮᱫᱟ, ᱠᱚᱢᱲᱚ ᱠᱟᱱᱟ ᱥᱮ ᱵᱟᱠᱚ ᱠᱚᱢᱲᱚ ᱠᱟᱱᱟ? ᱮᱠᱪᱩᱭᱮᱞᱤ ᱱᱤᱛᱚᱜ ᱫᱷᱟᱹᱵᱤᱡ ᱛᱮ ᱴᱮᱱᱴ ᱵᱷᱤᱛᱤᱨ ᱠᱷᱚᱱᱟᱜ ᱫᱚ ᱵᱟᱠᱚ ᱠᱩᱢᱵᱽᱲᱩ ᱟᱠᱟᱫᱤᱧᱟ, ᱚᱱᱠᱟᱱᱟᱜ ᱜᱷᱚᱴᱚᱱᱟ ᱫᱚ ᱵᱟᱝ ᱦᱩᱭ ᱟᱠᱟᱱᱟ᱾ ᱛᱚ ᱠᱩᱢᱵᱽᱲᱩ ᱫᱚ ᱢᱤᱫ ᱫᱷᱟᱣ ᱯᱮᱴᱨᱳᱞ ᱯᱟᱢᱯ, ᱴᱮᱱᱴ ᱠᱚᱫᱚ ᱵᱟᱹᱧ ᱞᱟᱜᱟᱣ ᱟᱠᱟᱫᱟ, ᱥᱮᱛᱟᱜ ᱵᱮᱲᱟ ᱴᱚᱭᱞᱮᱴ ᱛᱮ ᱤᱧ ᱪᱟᱞᱟᱣ ᱞᱮᱱ ᱛᱟᱦᱮᱸᱫ ᱚᱱᱟ ᱯᱮᱴᱨᱳᱞ ᱯᱟᱢᱯ ᱠᱷᱚᱱᱟᱜ, ᱚᱸᱰᱮ ᱠᱷᱚᱱᱟᱜ ᱜᱮ ᱤᱧᱟᱹᱜ ᱥᱮᱞᱯᱷᱤ ᱥᱴᱤᱠ ᱠᱚ ᱚᱠᱚᱭ ᱪᱚᱠᱚ ᱠᱩᱢᱵᱽᱲᱩ ᱠᱮᱜᱼᱟ ᱟᱨᱠᱤ᱾ ᱪᱮᱦᱨᱟ ᱜᱮᱠᱚ ᱧᱮᱞ ᱠᱮᱜᱼᱟ ᱯᱟᱞᱮᱫ᱾ ᱛᱚ ᱚᱱᱟ ᱫᱚ ᱠᱟᱹᱴᱤᱡ ᱥᱴᱨᱚᱝ ᱧᱚᱜ ᱛᱟᱦᱮᱸ ᱠᱟᱱᱟ ᱚᱱᱟ ᱥᱮᱞᱯᱷᱤ ᱥᱴᱤᱠ ᱫᱚ, ᱛᱚ ᱵᱮᱜᱽ ᱪᱮᱛᱟᱱ ᱨᱮᱜᱤᱧ ᱫᱚᱦᱚ ᱞᱮᱫ ᱛᱟᱦᱮᱸᱫ, ᱛᱚ ᱚᱱᱟ ᱜᱮᱠᱚ ᱠᱩᱢᱵᱽᱲᱩ ᱠᱮᱜᱼᱟ᱾ ᱵᱟᱠᱷᱟᱱ ᱠᱮᱢᱯᱤᱝ ᱵᱷᱤᱛᱤᱨ ᱠᱷᱚᱱᱟᱜ ᱫᱚ ᱚᱱᱠᱟᱱᱟᱜ ᱠᱳᱱᱳ ᱦᱟᱫᱽᱥᱟ ᱵᱟᱝ ᱦᱩᱭ ᱵᱟᱲᱟ ᱟᱠᱟᱱᱟ ᱱᱤᱛᱚᱜ ᱫᱷᱟᱹᱵᱤᱡ ᱛᱮ᱾ ᱟᱪᱪᱷᱟ, ᱩᱱᱟᱹᱜ ᱩᱱᱟᱹᱜ ᱡᱟᱭᱜᱟᱢ ᱫᱟᱬᱟᱱ ᱠᱟᱱᱟ, ᱟᱨ ᱚᱠᱟ ᱠᱚᱫᱚ ᱨᱚᱲ ᱵᱟᱝ ᱴᱷᱤᱠᱟᱹᱜ ᱠᱟᱱᱟ, ᱚᱠᱚᱭ ᱠᱚᱫᱚ ᱱᱤᱛᱚᱜ ᱢᱟᱞᱭᱟᱞᱚᱢ ᱦᱮᱡ ᱮᱱᱟ, ᱢᱟᱞᱭᱟᱞᱚᱢ, ᱛᱟᱢᱤᱞ, ᱛᱮᱞᱮᱜᱩ, ᱟᱭᱢᱟ ᱞᱮᱠᱟᱱ ᱱᱤᱝᱠᱟᱱᱟᱜ ᱵᱷᱟᱥᱟ ᱢᱮᱱᱟᱜᱼᱟ᱾ ᱱᱤᱭᱟᱹ ᱠᱚ ᱟᱢ ᱪᱮᱫ ᱞᱮᱠᱟᱢ ᱯᱷᱮᱥ ᱮᱫᱟ, ᱪᱮᱫ ᱞᱮᱠᱟᱢ ᱜᱟᱞᱢᱟᱨᱟᱣ ᱮᱫᱟ ᱩᱱᱠᱩ ᱠᱚᱴᱷᱮᱱ? ᱩᱱᱠᱩ ᱠᱚ ᱥᱟᱞᱟᱜ ᱯᱷᱮᱥ ᱦᱩᱭᱩᱜ ᱠᱟᱱᱟ᱾ ᱟᱨ ᱢᱤᱫ ᱫᱷᱟᱣ ᱤᱧᱦᱚᱸ ᱛᱟᱢᱤᱞᱱᱟᱰᱩ ᱥᱮᱫ ᱫᱚ ᱠᱟᱹᱢᱤ ᱦᱚᱨᱟ ᱞᱮᱠᱟᱛᱤᱧ ᱛᱟᱦᱮᱸ ᱠᱟᱱ ᱜᱮ ᱛᱟᱦᱮᱸᱫ, ᱚᱱᱠᱟ 2 ᱵᱚᱪᱷᱚᱨ ᱜᱟᱱ᱾ ᱛᱚ ᱛᱟᱢᱤᱞ ᱵᱷᱟᱥᱟ ᱫᱚ ᱠᱤᱪᱷᱩ ᱵᱮᱥᱤᱠ, ᱢᱟᱱᱮ ᱵᱮᱥᱤᱠ ᱫᱚᱧ ᱵᱟᱰᱟᱭ ᱜᱮᱭᱟ ᱛᱟᱢᱤᱞ ᱫᱚ᱾ ᱟᱨ ᱛᱚ ᱱᱚᱜᱼᱚᱭ ᱡᱮ ᱢᱤᱫᱴᱟᱝ ᱵᱮᱥᱤᱠ ᱤᱧ ᱵᱟᱲᱟᱭᱟ, ᱛᱚ ᱱᱚᱣᱟ ᱵᱮᱥᱤᱠ ᱵᱟᱲᱟᱭ ᱠᱟᱛᱮᱫ ᱜᱮ, ᱴᱩᱴᱟ ᱯᱷᱩᱴᱟ ᱠᱟᱛᱮᱫ ᱜᱮ ᱤᱧ ᱢᱚᱴᱟᱢᱩᱴᱤᱧ ᱛᱟᱢᱤᱞᱱᱟᱰᱩ ᱨᱮᱫᱚᱧ ᱠᱚᱢᱯᱞᱤᱴ ᱠᱮᱜᱼᱟ ᱚᱱᱟ ᱛᱮᱜᱮ᱾ ᱟᱨ ᱦᱤᱱᱫᱤ ᱯᱞᱟᱥ ᱤᱝᱞᱤᱥ ᱯᱞᱟᱥ ᱱᱚᱣᱟ ᱛᱟᱢᱤᱞ, ᱱᱚᱣᱟ ᱠᱚ ᱢᱤᱠᱥᱤᱝ ᱠᱟᱛᱮᱫ ᱜᱮ ᱤᱧ ᱢᱟᱱᱮ ᱠᱟᱛᱷᱟᱜ ᱠᱟᱹᱱᱟᱹᱧ ᱱᱩᱠᱩ ᱥᱟᱞᱟᱜ᱾ ᱟᱨ ᱱᱚᱜᱼᱚᱭ ᱡᱮ ᱱᱤᱛᱚᱜ ᱠᱮᱨᱟᱞᱟ ᱨᱮ ᱢᱮᱱᱟᱜ ᱟᱠᱟᱫᱤᱧᱟ, ᱱᱚᱰᱮ ᱢᱟᱞᱟᱭᱟᱞᱟᱢ, ᱛᱚ ᱟᱫᱚ ᱫᱤᱱᱟᱹᱢ ᱨᱮ ᱟᱹᱰᱤ ᱜᱟᱱ ᱦᱚᱲ ᱠᱚ ᱥᱟᱞᱟᱜ ᱨᱚᱯᱚᱲ ᱦᱩᱭᱩᱜ ᱜᱮᱭᱟ ᱦᱤᱡᱩᱜ ᱦᱤᱡᱩᱜ ᱛᱮ᱾ ᱡᱟᱦᱟᱸ ᱫᱚ ᱦᱩᱭᱱᱟ, ᱠᱤᱪᱷᱩ ᱦᱚᱲ ᱫᱚ ᱟᱠᱚᱣᱟᱜ ᱵᱷᱟᱥᱟ ᱛᱮᱜᱮ ᱠᱚ ᱨᱚᱲᱟ, ᱠᱤᱪᱷᱩ ᱫᱚ ᱦᱤᱱᱫᱤ ᱛᱮᱦᱚᱸ ᱢᱮᱥᱟᱢᱤᱥᱤ ᱠᱚ ᱨᱚᱲᱟ, ᱠᱤᱪᱷᱩ ᱫᱚ ᱤᱝᱞᱤᱥ ᱛᱮ᱾ ᱛᱚ ᱱᱚᱜᱼᱚᱭ ᱡᱮ ᱫᱤᱱᱟᱹᱢ ᱦᱤᱞᱳᱜ ᱟᱸᱡᱚᱢ ᱟᱹᱜᱩᱭᱮᱫ ᱟᱹᱧ, ᱟᱸᱡᱚᱢ ᱟᱹᱜᱩᱭᱮᱫ ᱟᱹᱧ, ᱛᱚ ᱟᱹᱰᱤ ᱜᱟᱱ ᱦᱚᱲ ᱠᱚ ᱥᱟᱞᱟᱜ, ᱛᱚ ᱠᱤᱪᱷᱩ ᱵᱮᱥᱤᱠ ᱞᱮᱝᱜᱩᱭᱮᱡᱽ ᱫᱚᱧ ᱪᱮᱫ ᱜᱚᱫ ᱟᱠᱟᱫᱼᱟ, ᱠᱤᱪᱷᱩᱴᱟ ᱟᱨᱠᱤ ᱚᱱᱟ ᱫᱚ᱾ ᱟᱨ ᱠᱤᱪᱷᱩ ᱫᱚ ᱵᱚᱰᱤ ᱞᱮᱝᱜᱩᱭᱮᱡᱽ ᱛᱮᱦᱚᱸᱧ ᱵᱩᱡᱷᱟᱹᱣᱟ᱾ ᱟᱪᱪᱷᱟ, ᱢᱤᱫᱴᱮᱱ ᱵᱟᱝ ᱤᱧ ᱠᱩᱞᱤ ᱧᱚᱜ ᱞᱮᱢᱟ, ᱟᱢᱟᱜ ᱠᱣᱟᱞᱤᱯᱷᱤᱠᱮᱥᱚᱱ ᱛᱤᱱᱟᱹᱜ ᱢᱮᱱᱟᱜ ᱛᱟᱢᱟ? ᱤᱧᱟᱹᱜ ᱫᱚ +2, 12 ᱯᱟᱥ᱾ ᱴᱷᱤᱠ, ᱴᱷᱤᱠ, ᱴᱷᱤᱠ᱾ ᱦᱮᱸ᱾ ᱟᱹᱰᱤ ᱵᱟᱲᱤᱭᱟ᱾ ᱡᱚ ᱱᱤᱛᱚᱜ ᱟᱢ ᱛᱤᱱᱟᱹᱜ ᱫᱤᱱ ᱛᱮ ᱱᱤᱭᱟᱹ ᱡᱚ ᱵᱷᱟᱨᱚᱛ ᱭᱟᱛᱨᱟᱢ ᱫᱟᱬᱟᱭ, ᱛᱤᱱᱟᱹᱜ ᱫᱤᱱ ᱛᱮ ᱟᱢᱟᱜ ᱠᱚᱢᱯᱞᱤᱴ ᱮᱢ ᱢᱮᱱ ᱠᱟᱫᱟ? ᱟᱢᱟᱜ ᱢᱚᱱ ᱛᱮ ᱵᱚᱞᱮ ᱭᱟ 2 ᱥᱟᱞ ᱭᱟ 3 ᱥᱟᱞ, ᱛᱤᱱᱟᱹᱜ ᱫᱤᱱ ᱟᱱᱫᱟᱨ ᱟᱢ ᱠᱚᱢᱯᱞᱤᱴ ᱮᱢ ᱢᱮᱱ ᱠᱟᱫᱟ? ᱪᱮᱫᱟᱜ ᱰᱮᱞᱦᱤ ᱴᱩ ᱠᱟᱱᱟ, ᱱᱤᱭᱟᱹ ᱵᱷᱟᱨᱚᱛ ᱫᱤᱥᱚᱢ ᱛᱤᱱᱟᱹᱜ ᱫᱤᱱ ᱛᱮ ᱟᱢ ᱠᱚᱢᱯᱞᱤᱴ ᱮᱢ ᱢᱮᱱ ᱠᱟᱫᱟ? ᱛᱚ ᱫᱤᱱ ᱫᱚ ᱤᱧ ᱦᱚᱸ ᱵᱟᱹᱧ ᱥᱟᱵ ᱟᱠᱟᱫᱼᱟ᱾ ᱛᱚ ᱤᱧᱟᱹᱜ ᱴᱟᱨᱜᱮᱴ ᱢᱮᱱᱟᱜᱼᱟ ᱡᱮ ᱟᱵᱚᱣᱟᱜ ᱡᱟᱦᱟᱸ ᱵᱷᱟᱨᱚᱛ ᱫᱤᱥᱚᱢ ᱨᱮᱱᱟᱜ ᱡᱟᱦᱟᱸ ᱢᱟᱱᱪᱤᱛᱨᱚ ᱢᱮᱱᱟᱜᱼᱟ, ᱚᱱᱟ ᱡᱚᱛᱚ ᱠᱷᱚᱱ ᱵᱟᱝ ᱱᱚᱣᱟ ᱢᱩᱪᱟᱹᱫ ᱠᱷᱚᱱᱟᱜ ᱦᱟᱱᱟ ᱢᱩᱪᱟᱹᱫ ᱵᱟᱹᱧ ᱟᱹᱪᱩᱨᱚᱜ ᱠᱟᱱᱟ, ᱢᱟᱱᱮ ᱛᱟᱲᱟᱢ ᱛᱟᱲᱟᱢ ᱛᱮᱜᱮ ᱤᱧ ᱚᱲᱟᱜ ᱤᱧ ᱥᱮᱴᱮᱨᱚᱜᱼᱟ, ᱱᱚᱣᱟ ᱜᱤᱧ ᱥᱟᱵ ᱟᱠᱟᱫᱼᱟ᱾ ᱛᱟᱛᱮ 1 ᱥᱟᱞ ᱞᱟᱜᱟᱜ, ᱛᱟᱛᱮ 2 ᱥᱟᱞ ᱞᱟᱜᱟᱜ, 3 ᱥᱟᱞ ᱞᱟᱜᱟᱜ, ᱠᱳᱱᱳ ᱯᱷᱟᱨᱟᱠ ᱵᱟᱹᱱᱩᱜᱼᱟ᱾ ᱢᱟᱱᱮ ᱟᱹᱪᱩᱨ ᱠᱟᱛᱮ ᱜᱮ ᱚᱲᱟᱜ ᱤᱧ ᱵᱚᱞᱚᱱᱟ, ᱱᱚᱣᱟ ᱜᱮ ᱤᱧᱟᱹᱜ ᱯᱷᱟᱭᱱᱮᱞ ᱰᱤᱥᱤᱥᱮᱱ᱾ ᱟᱪᱪᱷᱟ᱾ ᱟᱢᱟᱜ ᱤᱭᱩᱴᱩᱵᱽ ᱠᱚ ᱢᱮᱱᱟᱜ ᱛᱟᱢᱟ, ᱯᱷᱮᱥᱵᱩᱠ ᱠᱚᱢ ᱪᱟᱞᱟᱣᱮᱫ ᱠᱟᱱᱟ? ᱦᱳᱭ, ᱯᱷᱮᱥᱵᱩᱠ, ᱤᱭᱩᱴᱩᱵᱽ ᱫᱚᱧ ᱪᱟᱞᱟᱣ ᱜᱮᱭᱟ, ᱚᱱᱟ ᱠᱤᱪᱷᱩ ᱟᱯᱰᱮᱴ ᱠᱚᱧ ᱮᱢ ᱜᱮᱭᱟ᱾ ᱛᱚ ᱞᱚᱝ ᱵᱷᱤᱰᱤᱭᱳ ᱫᱚ ᱵᱮᱥᱤ ᱵᱟᱹᱧ ᱵᱮᱱᱟᱣ ᱫᱟᱲᱮᱭᱟᱜ ᱠᱟᱱᱟ, ᱠᱟᱨᱚᱱ ᱪᱟᱨᱡᱽ ᱠᱚ ᱟᱹᱰᱤ ᱜᱮ ᱥᱚᱢᱚᱥᱥᱟ ᱜᱚᱫᱚᱜ ᱜᱮᱭᱟ ᱤᱧᱟᱹᱜ ᱢᱟ᱾ ᱢᱟᱱᱮ ᱫᱤᱱᱟᱹᱢ ᱮᱨᱮᱧᱡᱽ ᱠᱟᱛᱮᱫ ᱪᱟᱨᱡᱤᱝ ᱠᱚ ᱵᱮᱵᱚᱥᱛᱷᱟ ᱦᱩᱭᱩᱜ ᱠᱟᱱᱟ ᱱᱚᱝᱠᱟ ᱠᱟᱛᱮᱫ᱾ ᱛᱚ ᱚᱱᱟᱛᱮ ᱠᱟᱹᱴᱤᱡ ᱡᱟᱦᱟᱸ ᱛᱤᱥ ᱠᱚᱨᱮ ᱵᱷᱤᱰᱤᱭᱳ ᱠᱚᱧ ᱟᱲᱟᱜ, ᱞᱚᱝ ᱵᱷᱤᱰᱤᱭᱳ ᱫᱚᱧ ᱵᱮᱱᱟᱣ ᱜᱮᱭᱟ, ᱵᱟᱠᱷᱟᱱ ᱫᱚ ᱥᱚᱨᱴ ᱵᱷᱤᱰᱤᱭᱳ ᱠᱚᱜᱮ ᱟᱯᱰᱮᱴ ᱦᱤᱥᱟᱹᱵ ᱛᱤᱧ ᱮᱢ ᱜᱮᱭᱟ ᱱᱚᱣᱟ᱾